ᱱᱚᱣᱟ ᱫᱚ ᱦᱟᱹᱠᱩ ᱢᱟᱨᱠᱮᱴ᱾ ᱢᱟᱥ᱾ ᱥᱟᱢᱱᱮ ᱨᱮ ᱵᱮᱜᱽ, ᱱᱚᱣᱟ ᱨᱮ ᱢᱮᱱᱟᱜᱼᱟ ᱢᱤᱫᱴᱮᱡ ᱥᱩᱱᱩᱢ ᱵᱳᱛᱚᱞ ᱟᱨ ᱡᱷᱚᱞᱟ ᱢᱮᱱᱟᱜ ᱛᱤᱧᱟᱹ᱾ ᱛᱟᱦᱚᱞᱮ ᱵᱟᱡᱟᱨ ᱨᱮ ᱪᱟᱞᱟᱣ ᱠᱟᱛᱮ ᱪᱮᱫ ᱠᱚᱧ ᱠᱤᱨᱤᱧ ᱮᱫᱟ, ᱵᱟᱹᱧ ᱠᱤᱨᱤᱧ ᱮᱫᱟ, ᱛᱟᱦᱚᱞᱮ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ᱾ ᱫᱟᱫᱟ ᱛᱟᱦᱚᱞᱮᱧ ᱪᱟᱞᱟᱣ ᱞᱮᱱ ᱜᱮ᱾ ᱵᱟᱹᱨᱥᱟᱹ ᱨᱮᱧ ᱩᱫᱩᱜ ᱟᱯᱮ ᱠᱟᱱᱟ ᱪᱮᱫ ᱞᱮᱠᱟ, ᱟᱨ ᱱᱤᱛᱚᱜ ᱨᱚᱦᱚᱲ ᱫᱤᱱ ᱧᱮᱞ ᱯᱮ ᱪᱮᱫ ᱞᱮᱠᱟ᱾ ᱦᱚᱸ, ᱛᱤᱱᱟᱹᱜ ᱞᱟᱛᱟᱨ ᱨᱮ ᱫᱟᱜ ᱢᱮᱱᱟᱜᱼᱟ, ᱪᱮᱫ ᱦᱚᱸ ᱵᱟᱹᱱᱩᱜᱼᱟ᱾ ᱚᱸᱰᱮ ᱨᱟᱹᱯᱩᱫ ᱪᱟᱵᱟᱣ ᱠᱟᱱᱟ, ᱦᱚᱸᱜᱼᱚᱭ ᱥᱟᱱᱟᱢᱟᱜ ᱨᱟᱹᱯᱩᱫ ᱪᱟᱵᱟᱣ ᱠᱟᱱᱟ᱾ ᱱᱚᱜᱼᱚᱭ ᱱᱤᱛᱚᱜ ᱦᱚᱸ ᱱᱚᱸᱰᱮ ᱠᱷᱚᱱᱟᱜ ᱟᱨ 15-20 ᱢᱤᱱᱤᱴ ᱪᱟᱞᱟᱜ ᱞᱟᱜᱟᱣ ᱤᱧᱟᱹ ᱚᱱᱟ ᱦᱟᱹᱴᱭᱟᱹ᱾ ᱚᱱᱟ ᱜᱟᱰᱟᱧ ᱩᱫᱩᱜ ᱟᱯᱮᱭᱟ, ᱵᱟᱝ ᱵᱟᱹᱨᱥᱟᱹ ᱫᱤᱱ ᱢᱟᱧ ᱩᱫᱩᱜ ᱟᱯᱮ ᱛᱟᱦᱮᱱᱚᱜ, ᱱᱤᱛᱚᱜ ᱨᱚᱦᱚᱲ ᱫᱤᱱ ᱩᱫᱩᱜ ᱟᱯᱮᱭᱟ᱾ ᱪᱟᱞᱟᱣ ᱵᱚᱱ ᱛᱟᱦᱚᱞᱮ, ᱟᱨᱦᱚᱸᱧ ᱪᱟᱞᱟᱣ ᱞᱮᱱ ᱜᱮ᱾ ᱱᱚᱸᱰᱮ ᱵᱟᱡᱟᱨ ᱠᱷᱚᱱᱤᱧ ᱨᱩᱣᱟᱹᱲ ᱦᱮᱡ ᱮᱱᱟ᱾ ᱱᱤᱛᱚᱜ ᱫᱚ ᱚᱸᱰᱮ ᱥᱟᱭᱠᱮᱞ ᱤᱧ ᱤᱫᱤᱭᱮᱫ ᱛᱤᱧᱟᱹ᱾ ᱚᱸᱰᱮ ᱛᱤᱧ ᱚᱲᱟᱜ ᱨᱮ ᱪᱟᱞᱟᱣ ᱠᱟᱛᱮ ᱪᱮᱫ ᱤᱧ ᱠᱤᱨᱤᱧ ᱠᱮᱫᱟ, ᱵᱟᱹᱧ ᱦᱟᱛᱟᱣ ᱠᱟᱫᱟ, ᱡᱚᱛᱚᱧ ᱩᱫᱩᱜ ᱟᱯᱮᱭᱟ᱾ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ, ᱤᱧ ᱧᱮᱞ ᱦᱚᱪᱚ ᱵᱚᱱᱟ᱾ ᱥᱟᱭᱠᱮᱞ ᱤᱧ ᱟᱠᱟ ᱠᱟᱜ ᱞᱮᱜᱮ, ᱡᱷᱚᱞᱟ ᱠᱚ ᱱᱚᱜᱼᱚᱭ ᱛᱤᱧ ᱚᱸᱰᱮᱧ ᱟᱠᱟ ᱴᱷᱤᱠ ᱠᱟᱜ ᱞᱮᱜᱮ᱾ ᱟᱫᱚ ᱚᱸᱰᱮ ᱦᱟᱸᱜ ᱤᱧ ᱩᱰᱩᱝᱟ, 5 ᱴᱟᱠᱟᱭ ᱦᱟᱛᱟᱣᱟ᱾ ᱫᱮᱞᱟ ᱛᱟᱦᱚᱞᱮ ᱩᱰᱩᱝ ᱠᱟᱜ᱾ ᱱᱚᱜᱼᱚᱭ ᱦᱟᱹᱠᱩ ᱢᱟᱨᱠᱮᱴ ᱤᱧ ᱵᱚᱞᱚᱜ ᱠᱟᱱᱟ ᱱᱤᱛᱚᱜ ᱫᱚ᱾ ᱱᱚᱸᱰᱮ ᱞᱟᱦᱟᱨᱮ ᱱᱚᱸᱰᱮ ᱦᱟᱹᱠᱩ ᱢᱟᱨᱠᱮᱴ ᱠᱟᱱᱟ ᱱᱚᱣᱟ ᱫᱚ᱾ ᱱᱚᱣᱟ ᱫᱚ ᱦᱟᱹᱠᱩ ᱢᱟᱨᱠᱮᱴ᱾ ᱦᱟᱹᱠᱩ ᱢᱟᱥ᱾ ᱱᱚᱰᱮ ᱥᱚ ᱫᱚᱠᱟᱱ᱾ ᱜᱟᱹᱲᱟᱹᱭ ᱦᱟᱹᱠᱩ ᱫᱚ ᱩᱠᱩᱨ ᱨᱟᱠᱟᱵ ᱠᱟᱜ ᱠᱚᱣᱟ ᱛᱮᱦᱮᱧ ᱫᱚ? ᱜᱟᱹᱲᱟᱹᱭ ᱦᱟᱹᱠᱩ ᱫᱚ ᱩᱠᱩᱨ ᱨᱟᱠᱟᱵ ᱠᱟᱜ ᱠᱚᱣᱟ? ᱟᱹᱣᱨᱤ ᱠᱚᱣᱟ ᱱᱤᱛ ᱦᱚᱸ᱾ ᱟᱹᱜᱩ ᱠᱚᱣᱟ ᱠᱚ ᱦᱟᱸᱜ᱾ ᱦᱮᱸ, ᱦᱟᱹᱠᱩ ᱫᱚᱠᱟᱱᱤᱧ ᱧᱮᱞ ᱦᱚᱪᱚ ᱠᱮᱫ ᱯᱮᱭᱟ, ᱱᱤᱛᱚᱜ ᱡᱤᱞᱟᱹᱯᱤ ᱫᱚᱠᱟᱱ ᱥᱮᱫ ᱤᱧ ᱪᱟᱞᱟᱣ ᱞᱮᱱ ᱜᱮ᱾ ᱛᱟᱦᱞᱮ ᱚᱱᱛᱮ ᱦᱚᱸᱧ ᱧᱮᱞ ᱦᱚᱪᱚ ᱯᱮᱭᱟ᱾ ᱱᱚᱜᱼᱚᱭ ᱤᱧ ᱢᱚᱦᱰᱟᱣ ᱠᱟᱱᱟ᱾ ᱡᱤᱞᱟᱹᱯᱤ ᱚᱠᱟ ᱥᱮᱫ ᱨᱮ ᱧᱟᱢᱚᱜ ᱠᱟᱱᱟ? ᱥᱟᱭᱠᱮᱞ ᱤᱧ ᱩᱰᱩᱝ ᱠᱮᱫᱟ, ᱱᱤᱛᱚᱜ ᱤᱧ ᱢᱚᱦᱰᱟᱣ ᱠᱟᱱᱟ᱾ ᱱᱚᱜᱼᱚᱭ ᱤᱧ ᱢᱚᱦᱰᱟᱣ ᱠᱟᱱᱟ ᱰᱟᱦᱟᱨ ᱰᱟᱦᱟᱨ ᱛᱮ᱾ ᱛᱟᱦᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ, ᱪᱮᱫ ᱞᱮᱠᱟ ᱪᱮᱫ ᱠᱚᱧ ᱦᱟᱛᱟᱣ ᱠᱮᱫᱟ ᱵᱟᱹᱧ ᱦᱟᱛᱟᱣ ᱠᱮᱫᱟ, ᱪᱮᱫ ᱞᱮᱠᱟ ᱵᱟᱡᱟᱨ ᱦᱩᱭᱱᱟ᱾ ᱚᱸᱰᱮ ᱢᱤᱫᱴᱮᱱ ᱴᱟᱣᱟᱨ ᱢᱮᱱᱟᱜᱼᱟ, ᱯᱟᱞᱟᱱᱰᱤ ᱦᱟᱹᱴᱭᱟᱹ ᱨᱮ᱾ ᱚᱸᱰᱮ ᱴᱟᱣᱟᱨ ᱯᱮ ᱧᱮᱞ ᱧᱟᱢ ᱮᱫᱟ᱾ ᱪᱟᱞᱟᱣ ᱞᱮᱱ ᱜᱤᱧ, ᱢᱚᱦᱰᱟᱣ ᱠᱟᱱᱟ ᱤᱧ ᱫᱚ᱾ ᱫᱮᱞᱟ ᱛᱟᱦᱞᱮᱧ ᱪᱟᱞᱟᱣ ᱴᱷᱤᱠ ᱞᱮᱱ ᱜᱮ᱾ ᱱᱚᱜᱼᱚᱭ ᱥᱚᱵᱩ ᱰᱟᱸᱜᱟᱧ ᱯᱟᱨᱚᱢ ᱠᱮᱫ ᱛᱟᱵᱚᱱᱟ ᱱᱤᱛᱚᱜ ᱫᱚ, ᱚᱱᱟ ᱵᱨᱤᱡᱽ ᱠᱚ᱾ ᱟᱹᱰᱤ ᱪᱟᱞᱟᱜ ᱢᱮᱱᱟᱜ ᱞᱤᱧᱟ᱾ ᱱᱚᱜᱼᱚᱭ ᱰᱟᱦᱟᱨ ᱛᱤᱧ ᱢᱚᱦᱰᱟᱣ ᱠᱟᱱᱟ᱾ ᱪᱟᱞᱟᱜᱼᱟ, ᱪᱮᱫ ᱠᱚᱧ ᱦᱟᱛᱟᱣ ᱠᱟᱫᱟ, ᱪᱮᱫ ᱤᱧ ᱦᱟᱛᱟᱣ ᱠᱟᱫᱟ᱾ ᱛᱚ ᱧᱮᱞᱟ ᱦᱟᱸᱜ ᱚᱲᱟᱜ ᱨᱮ᱾ ᱪᱮᱫ ᱠᱚ ᱧᱮᱞᱟ᱾ ᱪᱮᱫ ᱠᱚᱧ ᱦᱟᱛᱟᱣ ᱠᱟᱫᱟ ᱥᱮ ᱵᱟᱹᱧ ᱦᱟᱛᱟᱣ ᱠᱟᱫᱟ᱾ ᱛᱚ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱦᱟᱸᱜ᱾ ᱟᱨ ᱢᱟᱨᱠᱮᱴ ᱪᱮᱫ ᱞᱮᱠᱟ ᱯᱮ ᱟᱹᱭᱠᱟᱹᱣ ᱠᱮᱫᱟ ᱵᱟᱡᱟᱨ ᱥᱮᱫ? ᱡᱩᱫᱤ ᱥᱟᱯᱳᱨᱴ ᱞᱤᱧ ᱠᱷᱟᱡ ᱯᱮ, ᱛᱟᱦᱚᱞᱮ ᱥᱚᱵᱽᱡᱤ ᱢᱟᱨᱠᱮᱴ ᱤᱧ ᱩᱫᱩᱜ ᱟᱯᱮᱭᱟ, ᱜᱚᱴᱟ ᱴᱟᱺᱰᱤᱧ ᱩᱫᱩᱜ ᱟᱯᱮᱭᱟ᱾ ᱡᱟᱫᱟ ᱥᱮ ᱡᱟᱫᱟ ᱵᱷᱤᱰᱤᱭᱳ ᱯᱳᱥᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱫᱮᱞᱟ, ᱟᱨᱚ ᱛᱟᱦᱚᱞᱮᱧ ᱪᱟᱞᱟᱣ ᱞᱮᱱ ᱜᱮ᱾ ᱟᱞᱮ ᱱᱚᱣᱟ ᱠᱚᱨᱮ ᱦᱩᱲᱩ ᱠᱚ ᱜᱮᱫ ᱪᱟᱵᱟ ᱠᱮᱫᱟ, ᱟᱹᱞᱩ ᱤᱭᱟᱹᱛᱮ, ᱟᱹᱞᱩ ᱠᱚᱠᱚ ᱨᱚᱦᱚᱭᱟ, ᱟᱹᱞᱩ ᱠᱚ, ᱱᱤᱛᱚᱜ ᱫᱚ ᱟᱹᱞᱩ ᱨᱮᱱᱟᱜ ᱦᱚᱸ ᱵᱟᱲᱜᱮ ᱞᱟᱜᱟᱣ ᱠᱟᱱᱟ, ᱚᱱᱟ ᱠᱚᱨᱮ ᱠᱚ ᱨᱚᱦᱚᱭ ᱠᱟᱱᱟ᱾ ᱜᱚᱨᱟ ᱥᱤᱭᱳᱜ ᱛᱮ, ᱥᱤᱭᱳᱜ ᱜᱚᱨᱟ, ᱥᱤᱭᱳᱜ ᱜᱚᱨᱟ ᱠᱚ ᱨᱚᱦᱚᱭᱮᱫᱟ ᱟᱹᱰᱤ ᱠᱟᱡᱟᱠ ᱟᱞᱮ ᱥᱮᱫ ᱫᱚ᱾ ᱫᱮᱞᱟ ᱛᱟᱦᱞᱮ ᱪᱟᱞᱟᱣ ᱞᱮᱱ ᱜᱮ᱾ ᱱᱚᱜᱼᱚᱭ ᱱᱤᱛᱚᱜ ᱫᱚ ᱜᱩᱱᱫᱟᱹᱨᱜᱟ ᱵᱟᱹᱭᱦᱟᱹᱲ ᱤᱧ ᱦᱮᱡ ᱟᱠᱟᱱᱟ᱾ ᱱᱚᱜᱼᱚᱭ ᱤᱧ ᱪᱟᱞᱟᱜ ᱠᱟᱱᱟ, ᱱᱤᱛ ᱦᱚᱸ ᱟᱹᱣᱨᱤᱧ ᱪᱟᱞᱟᱣ ᱥᱮᱴᱮᱨᱟ, ᱱᱤᱛᱚᱜ ᱦᱚᱸ ᱡᱷᱟᱹᱞ ᱜᱮᱭᱟ, ᱟᱨᱚ 20 ᱢᱤᱱᱤᱴ ᱞᱟᱜᱟᱣ ᱤᱧᱟᱹ᱾ ᱱᱚᱜᱼᱚ ᱱᱚᱣᱟ ᱠᱟᱱᱟ ᱠᱩᱱᱫᱟᱹᱨᱜᱟ ᱵᱟᱹᱭᱦᱟᱹᱲ, ᱱᱚᱜᱼᱚᱭ ᱛᱤᱱᱟᱹᱜ ᱞᱟᱹᱴᱩᱣᱟ, ᱱᱚᱜᱼᱚᱭ ᱯᱮ ᱧᱮᱞ ᱮᱫᱟ᱾ ᱱᱚᱣᱟ ᱯᱩᱨᱟᱹ ᱚᱱᱟ ᱠᱩᱱᱫᱟᱹᱨᱜᱟ ᱵᱟᱹᱭᱦᱟᱹᱲ ᱠᱚ ᱢᱮᱛᱟᱜᱼᱟ᱾ ᱟᱨ ᱞᱟᱦᱟ ᱨᱮ ᱢᱮᱱᱟᱜᱼᱟ ᱜᱚᱜᱽ ᱵᱚᱥᱛᱤ, ᱞᱟᱦᱟ ᱨᱮ ᱢᱮᱱᱟᱜᱼᱟ ᱜᱚᱜᱽ ᱵᱚᱥᱛᱤ ᱵᱟᱹᱭᱦᱟᱹᱲ᱾ ᱚᱱᱟ ᱦᱚᱸᱧ ᱧᱮᱞ ᱦᱚᱪᱚ ᱯᱮᱭᱟ ᱦᱟᱸᱜ, ᱚᱱᱟ ᱦᱚᱸᱧ ᱧᱮᱞ ᱦᱚᱪᱚ ᱯᱮᱭᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱚᱱᱟ ᱠᱚᱨᱮ ᱪᱮᱫ ᱠᱚ ᱠᱚ ᱟᱯᱷᱚᱨ ᱠᱟᱫᱟ ᱦᱟᱸᱜ, ᱚᱱᱟ ᱠᱚᱨᱮ ᱦᱩᱲᱩ ᱠᱚ ᱜᱮᱫ ᱨᱟᱠᱟᱵ ᱠᱮᱫᱟ ᱦᱟᱸᱜ, ᱟᱹᱞᱩ ᱠᱚ ᱨᱚᱦᱚᱭᱟ᱾ ᱟᱹᱰᱤ ᱦᱩᱵᱩᱲ ᱫᱩᱵᱩᱲ ᱟᱞᱮ ᱫᱤᱥᱚᱢ ᱫᱚ᱾ ᱦᱟᱱᱟ ᱦᱟᱸᱰᱮ ᱟᱹᱞᱩ ᱡᱟᱱᱟᱢ ᱠᱟᱱ ᱛᱟᱠᱚᱣᱟ, ᱦᱟᱱᱮ ᱛᱤᱱᱟᱹᱜ ᱞᱟᱹᱴᱩ ᱞᱟᱹᱴᱩ᱾ ᱱᱚᱣᱟ ᱠᱚᱨᱮ ᱮᱠᱫᱚᱢ ᱠᱷᱟᱹᱞᱤ ᱟᱹᱞᱩ ᱜᱮ ᱦᱟᱸᱜ ᱧᱮᱞᱚᱜᱼᱟ, ᱮᱠᱫᱚᱢ ᱟᱹᱞᱩ ᱜᱮ᱾ ᱥᱟᱭᱤᱰ ᱫᱤᱱ ᱨᱮᱠᱚ ᱜᱮᱫᱟ, ᱥᱟᱭᱤᱰ ᱫᱤᱱ ᱨᱮ ᱟᱹᱞᱩ ᱦᱩᱭᱩᱜᱼᱟ᱾ ᱦᱟᱱᱮ ᱱᱟ ᱟᱹᱞᱩ ᱠᱚ ᱥᱟᱭᱤᱰ ᱫᱤᱱ ᱨᱮ ᱦᱩᱭᱩᱜᱼᱟ ᱱᱟᱰᱮ᱾ ᱪᱟᱞᱟᱜ ᱠᱟᱱ ᱜᱮᱭᱟ, ᱱᱤᱛᱚᱜ ᱟᱹᱣᱨᱤᱧ ᱪᱟᱞᱟᱣ ᱛᱤᱭᱳᱜᱟ᱾ ᱛᱟᱦᱚᱞᱮ ᱰᱟᱦᱟᱨ ᱠᱚᱨᱮ ᱪᱮᱫ ᱠᱚ ᱢᱮᱱᱟᱜᱼᱟ ᱥᱟᱱᱟᱢᱤᱧ ᱩᱫᱩᱜ ᱟᱯᱮ ᱠᱟᱱᱟ, ᱧᱮᱞ ᱦᱚᱪᱚᱭᱮᱫ ᱯᱮᱭᱟ᱾ ᱚᱱᱟ ᱠᱚᱨᱮ ᱫᱟᱜ ᱢᱮᱱᱟᱜ ᱜᱮᱭᱟ᱾ ᱚᱸᱰᱮ ᱦᱩᱲᱩ ᱟᱹᱣᱨᱤ ᱠᱚ ᱜᱮᱫᱟ, ᱦᱩᱲᱩ ᱟᱹᱣᱨᱤ ᱠᱚ ᱜᱮᱫᱟ᱾ ᱱᱚᱜᱼᱚᱭ ᱤᱧ ᱢᱚᱦᱰᱟᱣ ᱠᱟᱱᱟ, ᱟᱨᱦᱚᱸᱧ ᱪᱟᱞᱟᱣ ᱞᱮᱱ ᱜᱮ᱾ ᱚᱱᱠᱟ ᱜᱮ ᱟᱨᱦᱚᱸ ᱧᱮᱞ, ᱟᱨᱦᱚᱸ ᱚᱱᱠᱟ ᱜᱮ ᱧᱮᱞ ᱦᱚᱪᱚ ᱯᱮᱭᱟᱹᱧ ᱪᱮᱫ ᱠᱚ, ᱟᱨᱦᱚᱸ ᱟᱭᱢᱟ ᱠᱤᱪᱷᱩᱧ ᱧᱮᱞ ᱦᱚᱪᱚ ᱠᱚ ᱯᱮᱭᱟ᱾ ᱱᱚᱜᱼᱚ ᱱᱚᱝᱠᱟᱱᱟᱜ ᱜᱟᱹᱰᱤ ᱛᱮᱠᱚ ᱤᱭᱟᱹᱭᱮᱫᱟ, ᱜᱮᱫ ᱫᱟᱠᱚ ᱦᱩᱲᱩ᱾ ᱦᱟᱱᱮ ᱞᱟᱦᱟᱨᱮ ᱪᱮᱫ ᱞᱮᱠᱟ ᱧᱮᱞᱚᱜ ᱠᱟᱱᱟ ᱜᱟᱹᱰᱤ, ᱚᱱᱮ ᱚᱱᱠᱟᱱᱟᱜ ᱛᱮᱠᱚ ᱜᱮᱫ ᱮᱫᱟ, ᱩᱥᱟᱹᱨᱟᱜ ᱠᱟᱱᱟ, ᱚᱱᱟᱛᱮ ᱦᱚᱲ ᱦᱚᱸ ᱵᱟᱝ ᱞᱟᱜᱟᱜ ᱠᱟᱱᱟ ᱰᱷᱮᱨ᱾ ᱚᱱᱟᱛᱮ ᱦᱚᱲ ᱦᱚᱸ ᱵᱟᱝ ᱞᱟᱜᱟᱜ ᱠᱟᱱᱟ, ᱪᱮᱫ ᱦᱚᱸ ᱵᱟᱝ ᱞᱟᱜᱟᱜ ᱠᱟᱱᱟ᱾ ᱱᱚᱜᱼᱚ ᱱᱚᱝᱠᱟ ᱛᱮᱠᱚ ᱜᱮᱫ ᱜᱤᱛᱤᱡ ᱵᱟᱲᱟ ᱟᱠᱟᱫᱼᱟ᱾ ᱦᱚᱸ ᱦᱟᱱᱟ ᱦᱟᱸᱰᱮ ᱢᱤᱫᱴᱮᱡ ᱜᱮ ᱜᱮᱫ ᱠᱟᱱᱟ, ᱦᱟᱱᱮ ᱦᱩᱲᱩ ᱜᱮᱫ ᱢᱮᱥᱤᱱ ᱪᱮᱫ ᱪᱮᱫ ᱠᱚᱠᱚ ᱟᱹᱜᱩ ᱠᱟᱫᱟ᱾ ᱦᱚᱲᱟᱜ ᱨᱩᱡᱤ ᱨᱩᱴᱤ ᱠᱚ ᱪᱟᱵᱟᱭᱮᱫᱟ᱾ ᱱᱚᱛᱮ ᱟᱹᱰᱤ ᱦᱩᱵᱩᱲ ᱫᱩᱵᱩᱲ ᱮᱠᱫᱚᱢ᱾ ᱩᱱᱟᱹᱜ ᱦᱩᱵᱩᱲ ᱫᱩᱵᱩᱲ ᱟᱨ ᱟᱞᱚᱯᱮ ᱢᱮᱱᱟ᱾ ᱟᱞᱮ ᱫᱤᱥᱚᱢ ᱫᱚ ᱱᱚᱝᱠᱟ ᱦᱩᱵᱩᱲ ᱫᱩᱵᱩᱲ ᱟᱨ ᱠᱟᱹᱢᱤ ᱨᱮᱱᱟᱜ ᱟᱠᱟᱞ ᱵᱟᱹᱱᱩᱜᱼᱟ ᱮᱠᱫᱚᱢ᱾ ᱪᱮᱫ ᱞᱮᱠᱟ ᱦᱩᱵᱩᱲ ᱫᱩᱵᱩᱲ ᱚᱱᱠᱟ ᱜᱮ ᱨᱮᱴ ᱢᱮᱱᱟᱜᱼᱟ᱾ ᱪᱮᱫ ᱞᱮᱠᱟᱢ ᱠᱟᱹᱢᱤ ᱫᱟᱲᱮᱭᱟᱜᱼᱟ ᱚᱱᱠᱟ ᱜᱮ ᱯᱟᱭᱥᱟ ᱢᱮᱱᱟᱜᱼᱟ᱾ ᱵᱟᱢ ᱠᱟᱹᱢᱤ ᱫᱟᱲᱮᱭᱟᱜ ᱠᱷᱟᱡ ᱫᱚ ᱵᱟᱹᱱᱩᱜᱼᱟ᱾ ᱫᱮᱞᱟ ᱵᱚᱱ ᱛᱟᱦᱚᱞᱮ ᱟᱨᱦᱚᱸᱧ ᱪᱟᱞᱟᱣ ᱧᱚᱜ ᱞᱮᱱ ᱜᱮ᱾ ᱚᱸᱰᱮ ᱥᱟᱢᱱᱮ ᱨᱮᱠᱚ ᱤᱭᱟᱹ ᱠᱟᱫᱟ, ᱤᱭᱟᱹ᱾ ᱞᱮᱠᱟ ᱠᱟᱫᱟ, ᱫᱟᱜ ᱮ ᱮᱢᱚᱜᱼᱟ, ᱚᱱᱟ ᱠᱚ ᱡᱩᱛ ᱠᱟᱜᱼᱟ᱾ ᱟᱨ ᱴᱤᱝᱠᱤ ᱯᱤᱝᱠᱤ ᱫᱚ ᱵᱟᱹᱱᱩᱜᱼᱟ, ᱚᱸᱰᱮ ᱦᱚᱸ ᱯᱩᱸᱰ ᱜᱮᱭᱟ᱾ ᱚᱸᱰᱮᱧ ᱧᱮᱞ ᱦᱚᱪᱚ ᱯᱮᱭᱟ ᱦᱟᱸᱜ, ᱚᱸᱰᱮ ᱪᱮᱫ ᱠᱚ ᱵᱤᱫ ᱠᱟᱜᱼᱟ ᱴᱩᱴᱤ ᱨᱮᱱᱟᱜ, ᱚᱱᱟ ᱚᱲᱟᱜ ᱚᱲᱟᱜ ᱠᱟᱛᱮ ᱫᱟᱜ ᱠᱚ ᱧᱩ ᱦᱚᱪᱚ ᱠᱚᱣᱟ, ᱚᱱᱟ ᱤᱭᱟᱹ ᱠᱟᱱᱟ ᱦᱚᱸ ᱚᱸᱰᱮ ᱦᱚᱸ᱾ ᱫᱟᱜ ᱠᱚ ᱧᱩ ᱦᱚᱪᱚ ᱠᱚᱣᱟ ᱠᱟᱛᱷᱟᱭ, ᱚᱱᱟ ᱤᱭᱟᱹ ᱠᱟᱱᱟ᱾ ᱦᱟᱸᱰᱮ ᱛᱟᱭᱚᱢ ᱨᱮᱧ ᱵᱟᱹᱜᱤ ᱦᱚᱴᱚ ᱠᱟᱜᱼᱟ, ᱧᱮᱞ ᱛᱟᱵᱚᱱ ᱯᱮ᱾ ᱮᱠᱫᱚᱢ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱢᱚᱡᱟ ᱜᱮ ᱟᱹᱭᱠᱟᱹᱜ ᱠᱟᱱᱟ᱾ ᱱᱚᱜᱼᱚ ᱱᱚᱝᱠᱟ ᱛᱮᱠᱚ ᱞᱟᱣ ᱠᱟᱫᱟ, ᱯᱟᱭᱤᱯ ᱠᱚ ᱛᱚᱯᱟ ᱤᱫᱤ ᱠᱟᱫᱟ᱾ ᱱᱚᱝᱠᱟᱛᱮ ᱛᱚᱯᱟ ᱡᱚᱠᱷᱚᱡ ᱵᱟᱹᱧ ᱧᱮᱞ ᱞᱮᱫᱟ, ᱟᱫᱚ ᱢᱩᱪᱟᱹᱫ ᱨᱤᱧ ᱩᱫᱩᱜ ᱟᱯᱮ ᱠᱟᱱᱟ, ᱦᱟᱥᱟ ᱠᱚ ᱰᱷᱤᱯ ᱠᱟᱫᱟ, ᱞᱟᱹᱭ ᱟᱯᱮ ᱠᱟᱹᱱᱟᱹᱧ ᱚᱠᱟᱴᱟᱜ ᱠᱟᱱᱟ ᱦᱟᱹᱠᱤᱠᱟᱛ ᱠᱟᱛᱷᱟ, ᱚᱱᱟᱜᱤᱧ ᱞᱟᱹᱭ ᱟᱯᱮ ᱠᱟᱱᱟ᱾ ᱫᱟᱫᱟ ᱛᱟᱦᱞᱮ ᱱᱤᱛᱚᱜ ᱫᱚ ᱧᱮᱞ ᱵᱷᱟᱜᱟᱣ ᱱᱟᱹᱧ, ᱱᱚᱣᱟ ᱠᱚᱨᱮᱧ ᱧᱮᱞ ᱢᱩᱪᱟᱹᱫ ᱠᱮᱫᱟ, ᱩᱫᱩᱜ ᱯᱩᱨᱟᱹᱣᱟᱜ ᱯᱮᱭᱟᱹᱧ᱾ ᱟᱨ 10 ᱢᱤᱱᱤᱴ ᱞᱟᱜᱟᱣ ᱤᱧᱟᱹ ᱪᱟᱞᱟᱜ, ᱫᱟᱫᱟ ᱛᱟᱦᱞᱮ ᱪᱟᱞᱟᱣ ᱥᱮᱴᱮᱨ ᱞᱮᱱ ᱜᱤᱧ᱾ ᱱᱚᱣᱟ ᱚᱲᱟᱜ ᱛᱮᱧ ᱦᱮᱡ ᱮᱱᱟ, ᱱᱚᱜᱼᱚᱭ ᱪᱮᱫ ᱛᱮᱠᱚᱧ ᱟᱹᱜᱩ ᱠᱟᱜᱼᱟ, ᱱᱚᱜᱼᱚᱭ ᱡᱚᱢ ᱫᱷᱩᱨᱟᱹᱣ ᱠᱟᱱᱟ᱾ ᱱᱚᱣᱟ ᱫᱚ ᱠᱟᱱᱟ ᱡᱤᱞᱟᱹᱯᱤ, ᱱᱚᱣᱟ ᱫᱚ ᱡᱤᱞᱟᱹᱯᱤ᱾ ᱱᱩᱠᱩ ᱱᱚᱰᱮ ᱦᱟᱹᱠᱩᱧ ᱠᱤᱨᱤᱧ ᱟᱠᱟᱫ ᱠᱚᱣᱟ, 70 ᱴᱟᱠᱟ ᱯᱳᱣᱟ, ᱠᱟᱹᱴᱤᱡ ᱠᱟᱹᱴᱤᱡ ᱦᱟᱹᱠᱩ᱾ ᱦᱟᱸᱰᱮ ᱦᱟᱸᱰᱮ ᱪᱮᱫ ᱡᱚᱢ ᱠᱟᱱᱟ? ᱪᱮᱫ ᱠᱟᱱᱟ ᱭᱳ? ᱡᱤᱞᱟᱹᱯᱤ᱾ ᱚᱸᱰᱮ ᱵᱟᱹᱵᱩ ᱞᱟᱹᱜᱤᱫ ᱡᱚᱢᱟᱜ ᱦᱚᱸ᱾ ᱦᱚᱸᱜᱼᱚᱭ᱾ ᱵᱟᱹᱵᱩ ᱞᱟᱹᱜᱤᱫ ᱡᱚᱢᱟᱜ᱾ ᱟᱨ ᱱᱚᱜᱼᱚᱭ ᱡᱤᱞᱟᱹᱯᱤ, ᱱᱚᱜᱼᱚᱭ ᱯᱮᱸᱭᱟᱡᱤ, ᱯᱮᱸᱭᱟᱡᱤ᱾ ᱢᱟ ᱛᱟᱦᱞᱮ, ᱛᱮᱦᱮᱧᱟᱜ ᱵᱞᱚᱜ ᱫᱚ ᱱᱚᱸᱰᱮ ᱜᱤᱧ ᱮᱸᱰᱮᱫ ᱛᱟᱵᱚᱱᱟ᱾ ᱟᱨᱦᱚᱸ ᱚᱸᱰᱮ ᱥᱩᱱᱩᱢ ᱵᱚᱛᱚᱞ, ᱟᱨᱦᱚᱸ ᱚᱱᱠᱟ ᱜᱮᱵᱚᱱ ᱧᱟᱯᱟᱢᱟ ᱱᱮᱠᱥᱴ ᱵᱞᱚᱜ ᱨᱮ᱾ ᱢᱟ ᱛᱟᱦᱞᱮ, ᱥᱟᱱᱟᱢ ᱠᱚᱜᱮ ᱡᱚᱦᱟᱨ ᱟᱨ ᱵᱟᱭ ᱵᱟᱭ, ᱴᱟᱴᱟ᱾